ᱱᱚᱣᱟ ᱡᱤᱭᱚᱱ ᱫᱚ ᱚᱱᱟ ᱫᱟᱜᱟᱭ, ᱛᱤᱱ ᱡᱚᱠᱷᱮᱡ ᱥᱮᱨᱢᱟ ᱠᱷᱚᱡ ᱮ ᱫᱟᱜ ᱫᱟ, ᱟᱫᱚ ᱛᱷᱚᱲᱟ ᱜᱟᱱ ᱚᱛ ᱨᱮ ᱫᱟᱜ ᱯᱮᱨᱮᱡ ᱠᱚᱜ ᱠᱷᱟᱡ ᱥᱮ ᱫᱟᱜ ᱨᱮ ᱪᱮᱛᱟᱱ ᱥᱮᱨᱢᱟ ᱨᱮᱭᱟᱜ ᱫᱟᱜ ᱧᱩᱨᱩᱜ ᱠᱷᱟᱡ, ᱪᱮᱫ ᱞᱮᱠᱟ ᱚᱱᱟ ᱫᱟᱜ ᱪᱮᱛᱟᱱ ᱨᱮ ᱵᱷᱩᱢᱵᱩᱠ ᱡᱟᱨᱣᱟᱜ ᱠᱟᱱᱟ᱾ ᱟᱨ ᱚᱱᱟ ᱵᱷᱩᱢᱵᱩᱠ ᱫᱚ ᱟᱢ ᱵᱟᱢ ᱟᱱᱫᱟᱡᱽ ᱫᱟᱲᱮᱭᱟᱜᱼᱟ, ᱚᱱᱟ ᱫᱟᱜ ᱨᱮᱭᱟᱜ ᱵᱩᱞᱵᱩᱞᱟ ᱥᱮ ᱜᱩᱞᱟᱹᱴ ᱜᱮ ᱵᱮᱞᱩᱱ ᱞᱮᱠᱟ ᱚᱱᱟ ᱫᱟᱜ ᱧᱩᱨᱩᱜ ᱠᱷᱟᱡ ᱥᱮ ᱚᱱᱟ ᱵᱮᱞᱩᱱ ᱞᱮᱠᱟ ᱫᱟᱜ ᱪᱮᱛᱟᱱ ᱨᱮ ᱯᱷᱩᱞᱟᱹᱣ ᱜᱚᱫᱚᱜᱼᱟ ᱟᱨ ᱚᱱᱟ ᱫᱚ ᱯᱟᱭᱨᱟ ᱵᱟᱲᱟᱭᱟ᱾ ᱢᱮᱛᱟᱜ ᱢᱮ, ᱚᱱᱟ ᱫᱟᱜ ᱨᱮᱭᱟᱜ ᱵᱷᱩᱢᱵᱩᱠ ᱞᱮᱠᱟᱱᱟᱜ ᱠᱟᱱᱟ᱾ ᱟᱨ ᱚᱱᱟ ᱫᱟᱜ ᱨᱮᱭᱟᱜ ᱵᱷᱩᱢᱵᱩᱠ ᱵᱟᱵᱚᱛ ᱨᱮᱞᱟᱝ ᱦᱩᱫᱤᱥ ᱜᱟᱱᱰᱚᱱ ᱞᱮᱠᱷᱟᱡ, ᱚᱱᱟ ᱫᱚ ᱟᱢ ᱵᱟᱢ ᱟᱱᱫᱟᱡᱽ ᱫᱟᱲᱮᱭᱟᱜᱼᱟ ᱛᱤᱱ ᱡᱚᱠᱷᱮᱡ ᱴᱷᱩᱜᱼᱟ, ᱛᱤᱱ ᱡᱚᱠᱷᱮᱡ ᱪᱤᱠᱟ ᱜᱚᱫᱚᱜᱼᱟ᱾ ᱚᱱᱮ ᱚᱱᱠᱟᱱᱟᱜ ᱠᱟᱱᱟ ᱛᱮᱦᱮᱧ ᱱᱚᱣᱟ ᱢᱟᱱᱣᱟ ᱡᱤᱭᱚᱱ ᱫᱚ, ᱱᱚᱣᱟ ᱫᱷᱟᱹᱨᱛᱤ ᱨᱮ ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱢᱟᱱᱣᱟ ᱡᱤᱭᱚᱱ ᱫᱚ ᱚᱱᱮ ᱚᱱᱠᱟᱱᱟᱜ ᱠᱟᱱᱟ, ᱚᱱᱟ ᱫᱟᱜ ᱨᱮᱭᱟᱜ ᱵᱷᱩᱢᱵᱩᱠ ᱞᱮᱠᱟ᱾ ᱟᱫᱚ ᱛᱮᱦᱮᱧ ᱩᱱᱟᱹᱜ ᱠᱟᱹᱴᱤᱡ ᱟᱨ ᱩᱱᱟᱹᱜ ᱱᱟᱡᱩᱠ ᱟᱨ ᱢᱤᱫ ᱜᱷᱟᱹᱲᱤ ᱛᱮ ᱵᱟᱹᱲᱤᱡᱚᱜ ᱞᱮᱠᱟᱱᱟᱜ ᱠᱟᱱ ᱠᱷᱟᱡ, ᱛᱚᱵᱮ ᱪᱮᱫ ᱤᱭᱟᱹᱛᱮ ᱛᱮᱦᱮᱧ ᱱᱚᱣᱟ ᱫᱟᱜ ᱨᱮᱭᱟᱜ ᱵᱷᱩᱢᱵᱩᱠ ᱞᱮᱠᱟᱱ ᱡᱤᱭᱚᱱ ᱫᱚᱞᱟᱝ ᱢᱚᱡᱽᱵᱩᱛ ᱫᱟᱲᱮᱭᱟᱜᱼᱟ? ᱪᱮᱫ ᱡᱟᱦᱟᱱᱟᱜ ᱩᱯᱟᱹᱭ ᱢᱮᱱᱟᱜᱼᱟ? ᱟᱢ ᱚᱠᱟᱢ ᱫᱟᱹᱲ ᱵᱟᱲᱟᱭᱟ, ᱚᱠᱟᱛᱮᱢ ᱪᱟᱞᱟᱜᱼᱟ ᱡᱮ ᱠᱤ ᱟᱢᱟᱜ ᱡᱤᱭᱚᱱ ᱫᱚ ᱢᱚᱡᱽ ᱛᱟᱦᱮᱱ ᱛᱟᱢ? ᱡᱟᱦᱟᱱ ᱩᱯᱟᱹᱭ ᱵᱟᱹᱱᱩᱜᱼᱟ᱾ ᱟᱹᱰᱤ ᱟᱭᱢᱟ ᱩᱛᱟᱹᱨ ᱢᱟᱱᱣᱟ, ᱟᱹᱰᱤ ᱟᱭᱢᱟ ᱩᱛᱟᱹᱨ ᱵᱟᱰᱟᱭ ᱦᱚᱲ ᱠᱚ, ᱟᱹᱰᱤ ᱟᱭᱢᱟ ᱩᱛᱟᱹᱨ ᱟᱹᱜᱤᱞ ᱦᱟᱯᱲᱟᱢ ᱠᱚ ᱱᱚᱝᱠᱟ ᱠᱚ ᱪᱮᱥᱴᱟ ᱠᱮᱫᱟ, ᱱᱚᱝᱠᱟ ᱠᱚ ᱠᱩᱨᱩᱢᱩᱴᱩ ᱠᱮᱫᱟ, ᱪᱤᱠᱟᱛᱮ ᱱᱚᱣᱟ ᱫᱚ ᱡᱩᱛᱩᱜᱼᱟ, ᱢᱮᱱᱠᱷᱟᱱ ᱵᱟᱠᱚ ᱡᱩᱛ ᱫᱟᱲᱮᱭᱟᱫᱟ᱾ ᱫᱷᱚᱨᱚᱢ ᱥᱚᱥᱛᱚᱨ, ᱥᱚᱱᱚᱛ ᱥᱚᱥᱛᱚᱨ ᱯᱩᱛᱷᱤ ᱵᱟᱭᱵᱮᱞ ᱮ ᱢᱮᱱᱫᱟ, ᱡᱟᱦᱟᱸ ᱨᱮᱜᱮ ᱧᱩᱛᱩᱢ ᱛᱮ ᱚᱠᱚᱭ ᱱᱮᱦᱚᱨᱚᱜᱼᱟ ᱥᱮ ᱡᱟᱦᱟᱸ ᱨᱮᱜᱮ ᱤᱧ ᱧᱩᱛᱩᱢ ᱛᱮᱠᱚ ᱡᱟᱨᱣᱟᱜ, ᱚᱸᱰᱮ ᱫᱚ ᱤᱧ ᱜᱮ ᱢᱮᱱᱟᱧᱟ᱾ ᱟᱫᱚ ᱱᱚᱣᱟ ᱟᱹᱰᱤ ᱢᱟᱨᱟᱝ ᱟᱸᱥ ᱠᱟᱱᱟ᱾ ᱟᱵᱚ ᱜᱷᱟᱨᱚᱸᱡᱽ ᱨᱮᱱ ᱡᱚᱛᱚ ᱡᱩᱫᱤ ᱤᱥᱥᱚᱨ ᱧᱩᱛᱩᱢ ᱛᱮᱵᱚᱱ ᱡᱟᱨᱣᱟᱜ ᱠᱷᱟᱡ, ᱚᱸᱰᱮ ᱫᱚ ᱤᱥᱥᱚᱨ ᱢᱮᱱᱟᱭᱟ᱾ ᱚᱸᱰᱮ ᱫᱚ ᱤᱥᱥᱚᱨ ᱨᱮ ᱟᱭᱟᱜ ᱠᱟᱛᱷᱟ ᱛᱮᱫ ᱢᱮᱱᱟᱜᱼᱟ, ᱟᱭᱟᱜ ᱫᱩᱞᱟᱹᱲ ᱢᱮᱱᱟᱜᱼᱟ, ᱟᱭᱟᱜ ᱟᱛᱢᱟ ᱢᱮᱱᱟᱜᱼᱟ᱾ ᱟᱨ ᱚᱱᱟ ᱥᱮᱫ ᱞᱮᱠᱟᱛᱮ ᱚᱠᱚᱭ ᱱᱮᱦᱚᱨᱚᱜ ᱠᱟᱱ, ᱩᱱᱤ ᱵᱟᱧᱪᱟᱣ ᱫᱟᱲᱮᱭᱟᱜᱼᱟ᱾ ᱟᱨ ᱚᱱᱟ ᱫᱟᱜ ᱨᱮᱭᱟᱜ ᱵᱷᱩᱢᱵᱩᱠ ᱞᱮᱠᱟᱱᱟᱜ ᱡᱤᱭᱚᱱ, ᱚᱠᱟᱴᱟᱜ ᱨᱮᱭᱟᱜ ᱫᱚ ᱡᱟᱦᱟᱱ ᱜᱮᱨᱮᱱᱴᱤ ᱵᱟᱹᱱᱩᱜᱼᱟ, ᱛᱤᱱ ᱨᱮ ᱴᱷᱩᱜᱼᱟ, ᱛᱤᱱ ᱨᱮ ᱪᱟᱵᱟᱜᱼᱟ᱾ ᱤᱥᱥᱚᱨ ᱫᱚ ᱚᱱᱟ ᱞᱟᱹᱜᱤᱫ ᱜᱮ ᱱᱚᱣᱟ ᱡᱤᱭᱚᱱ ᱫᱚᱭ ᱵᱮᱱᱟᱣ ᱠᱟᱜᱼᱟ, ᱯᱚᱱᱛᱷᱟᱣ ᱠᱟᱜᱼᱟᱭ᱾ ᱟᱨ ᱟᱵᱚ ᱞᱟᱹᱜᱤᱫ ᱮ ᱫᱟᱭᱟᱜ ᱠᱟᱱᱟ᱾ ᱟᱨ ᱢᱤᱢᱤᱫ ᱢᱟᱱᱣᱟ ᱠᱚᱣᱟᱜ ᱡᱤᱭᱚᱱ ᱫᱚ ᱩᱱᱤ ᱵᱟᱧᱪᱟᱣ ᱫᱟᱭ, ᱚᱣᱟᱨ ᱫᱟᱭ᱾ ᱟᱨ ᱱᱚᱣᱟ ᱜᱮ ᱟᱥᱮ ᱫᱚᱦᱚᱭᱮᱫᱟ, ᱡᱮᱢᱚᱱ ᱤᱧ ᱱᱩᱠᱩ ᱠᱚ ᱜᱩᱱ ᱢᱟᱱᱟᱣ ᱰᱚᱵᱚᱜ ᱡᱚᱦᱟᱨᱟᱹᱧ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱩᱥᱠᱤᱞ, ᱛᱟᱠᱞᱤᱯ, ᱠᱚᱥᱴᱚ, ᱨᱩᱣᱟᱹ ᱦᱟᱹᱥᱩ, ᱦᱟᱨᱮᱠ ᱨᱚᱠᱚᱢᱟᱜ ᱥᱟᱭᱛᱟᱱᱟᱜ ᱵᱤᱰᱟᱹᱣ ᱠᱚᱫᱚ ᱦᱤᱡᱩᱜ ᱜᱮᱭᱟ᱾ ᱟᱫᱚ ᱱᱚᱣᱟ ᱫᱟᱜ ᱨᱮᱭᱟᱜ ᱵᱷᱩᱢᱵᱩᱠ ᱞᱮᱠᱟ ᱚᱠᱟ ᱡᱤᱭᱚᱱ ᱠᱟᱱ, ᱱᱚᱣᱟ ᱫᱚ ᱠᱚᱭ ᱡᱚᱝ ᱥᱮᱫ ᱞᱮᱠᱟᱛᱮ, ᱤᱥᱚᱨᱟᱜ ᱠᱟᱛᱷᱟ ᱟᱸᱡᱚᱢ ᱥᱮᱫ ᱞᱮᱠᱟᱛᱮ, ᱩᱱᱤ ᱥᱮᱣᱟ ᱫᱮᱣᱟ ᱥᱮᱫ ᱞᱮᱠᱟᱛᱮ, ᱩᱱᱤ ᱚᱬᱦᱮ ᱥᱟᱨᱦᱟᱣ ᱥᱮᱫ ᱞᱮᱠᱟᱛᱮ, ᱩᱱᱤᱭᱟᱜ ᱠᱟᱛᱷᱟ ᱠᱚ ᱯᱟᱥᱱᱟᱣ ᱥᱮᱫ ᱞᱮᱠᱟᱛᱮ ᱟᱵᱚ ᱥᱟᱢᱵᱲᱟᱣ ᱫᱚᱦᱚᱭ ᱦᱩᱭᱩᱜᱼᱟ᱾ ᱟᱨ ᱚᱱᱠᱟ ᱞᱮᱠᱟᱛᱮ ᱩᱱᱤᱭᱟᱜ ᱢᱚᱦᱤᱢᱟ ᱟᱨ ᱴᱷᱚᱱᱚᱠ ᱮᱢ ᱦᱩᱭ ᱦᱚᱪᱚ ᱫᱟᱲᱮᱭᱟᱜᱼᱟ᱾ ᱟᱢᱟᱜ ᱫᱟᱜ ᱞᱮᱠᱟᱱ ᱵᱷᱩᱢᱵᱩᱠ ᱡᱤᱭᱚᱱᱮ ᱵᱟᱧᱪᱟᱣ ᱛᱟᱢᱟ, ᱱᱚᱣᱟ ᱫᱷᱟᱹᱨᱛᱤ ᱨᱮ ᱢᱚᱡᱽ ᱮ ᱫᱚᱦᱚ ᱢᱮᱭᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱜᱷᱟᱨᱚᱸᱡᱽ ᱨᱮᱱ ᱡᱚᱛᱚ ᱢᱤᱫ ᱡᱟᱢᱟᱲ ᱠᱟᱛᱮ, ᱪᱟᱦᱮ ᱫᱚ ᱜᱤᱫᱽᱨᱟᱹ, ᱟᱵᱮᱱ ᱡᱩᱨᱤᱯᱟᱹᱨᱤ ᱥᱮ ᱟᱯᱮ ᱜᱷᱟᱨᱚᱸᱡᱽ ᱨᱮᱱ ᱡᱟᱦᱟᱸ ᱛᱤᱱᱟᱹᱜ ᱜᱮ ᱢᱮᱱᱟᱜ ᱯᱮ, ᱢᱤᱫ ᱢᱚᱱ ᱠᱟᱛᱮ ᱤᱥᱚᱨᱟᱜ ᱠᱟᱛᱷᱟ ᱡᱚᱛᱚ ᱦᱚᱲᱟᱜ ᱢᱚᱱ ᱨᱮ ᱛᱟᱦᱮᱱ, ᱤᱥᱚᱨᱟᱜ ᱠᱟᱛᱷᱟ, ᱫᱩᱞᱟᱹᱲ, ᱫᱟᱭᱟ ᱟᱯᱮ ᱡᱚᱛᱚ ᱦᱚᱲᱟᱜ ᱢᱚᱱ ᱨᱮ ᱛᱟᱦᱮᱱ᱾ ᱟᱨ ᱚᱱᱠᱟ ᱞᱮᱠᱟᱛᱮ ᱩᱱᱤ ᱤᱥᱚᱨ ᱥᱟᱨᱦᱟᱣ ᱯᱮ᱾ ᱟᱢ ᱫᱚ ᱱᱚᱣᱟ ᱫᱷᱟᱹᱨᱛᱤ ᱛᱟᱲᱟᱢ ᱴᱟᱺᱰᱤ ᱨᱮ ᱟᱢ ᱨᱮᱱ ᱢᱟᱹᱭᱡᱤᱣ ᱜᱮᱢ ᱫᱟᱞᱮ, ᱚᱱᱟ ᱞᱟᱹᱜᱤᱫ ᱫᱚ ᱵᱟᱭ ᱵᱮᱱᱟᱣ ᱟᱠᱟᱫ ᱢᱮᱭᱟ᱾ ᱟᱢ ᱢᱤᱫᱴᱮᱱ ᱢᱟᱹᱭᱡᱤᱣ ᱠᱟᱱᱟᱢ, ᱟᱫᱚ ᱵᱟᱹᱲᱤᱡ ᱫᱟᱬᱟᱱ ᱥᱮᱫ ᱜᱮᱢ ᱪᱟᱞᱟᱜ ᱠᱟᱱᱟ, ᱦᱚᱲᱟᱜ ᱚᱠᱛᱟ ᱱᱤᱸᱫᱟᱹ ᱪᱟᱨᱪᱟ ᱨᱮᱜᱮᱢ ᱛᱟᱦᱮᱱ ᱠᱟᱱᱟ᱾ ᱪᱤᱠᱟᱛᱮ ᱦᱟᱱᱟᱧ ᱧᱟᱢᱟ, ᱱᱟᱣᱟᱧ ᱧᱟᱢᱟ, ᱦᱟᱱᱟᱧ ᱦᱚᱨᱚᱜᱟ, ᱱᱚᱣᱟᱧ ᱦᱚᱨᱚᱜᱟ, ᱦᱟᱱᱟᱧ ᱵᱟᱸᱫᱮᱭᱟ, ᱱᱚᱣᱟᱧ ᱵᱟᱸᱫᱮᱭᱟ, ᱚᱱᱠᱟ ᱞᱮᱠᱟᱱᱟᱜ ᱞᱟᱹᱜᱤᱫ ᱫᱚ ᱟᱢ ᱫᱚ ᱵᱟᱭ ᱵᱮᱱᱟᱣ ᱟᱠᱟᱫ ᱢᱮᱭᱟ᱾ ᱟᱨ ᱟᱢ ᱫᱚ ᱦᱟᱺᱰᱤ ᱧᱩ ᱞᱟᱹᱜᱤᱫ ᱜᱮ ᱵᱟᱭ ᱵᱮᱱᱟᱣ ᱟᱠᱟᱫ ᱢᱮᱭᱟ᱾ ᱢᱤᱫᱴᱮᱡ ᱦᱮᱨᱮᱞ ᱦᱚᱯᱚᱱ ᱠᱟᱱ ᱠᱷᱟᱱ ᱵᱟᱹᱲᱤᱡ ᱥᱮᱫ ᱜᱮᱢ ᱪᱟᱞᱟᱜ ᱠᱟᱱᱟ, ᱵᱟᱹᱲᱤᱡ ᱥᱮᱫ ᱜᱮᱢ ᱪᱟᱞᱟᱜ ᱠᱟᱱᱟ᱾ ᱚᱱᱠᱟ ᱞᱮᱠᱟᱱᱟᱜ ᱡᱟᱦᱟᱱ ᱤᱥᱚᱨᱟᱜ ᱯᱚᱱᱛᱷᱟ ᱫᱚ ᱵᱟᱝ ᱠᱟᱱᱟ᱾ ᱤᱥᱚᱨᱟᱜ ᱯᱚᱱᱛᱷᱟ ᱫᱚ ᱠᱟᱱᱟ ᱟᱯᱮ ᱜᱷᱟᱨᱚᱸᱡᱽ ᱨᱮᱱ ᱡᱚᱛᱚ, ᱟᱢᱨᱮᱱ ᱜᱤᱫᱽᱨᱟᱹ, ᱟᱢᱨᱮᱱ ᱜᱚ ᱵᱟᱵᱟ, ᱟᱵᱮᱱ ᱡᱩᱨᱤᱯᱟᱹᱨᱤ ᱢᱤᱫ ᱢᱚᱱ ᱠᱟᱛᱮ ᱩᱱᱤ ᱯᱮ ᱥᱟᱨᱦᱟᱣᱮ, ᱚᱱᱟ ᱞᱟᱹᱜᱤᱫ ᱠᱟᱱᱟ ᱯᱚᱱᱛᱷᱟ ᱫᱚ᱾ ᱟᱨ ᱱᱚᱝᱠᱟ ᱠᱟᱛᱮ ᱟᱯᱮ ᱯᱮ ᱪᱟᱞᱟᱜ ᱠᱟᱱ ᱠᱷᱟᱡ ᱟᱯᱮᱭᱟᱜ ᱜᱷᱟᱨᱚᱸᱡᱽ ᱨᱮ ᱤᱥᱚᱨᱟᱜ ᱫᱩᱞᱟᱹᱲ ᱛᱟᱦᱮᱱᱟ, ᱟᱯᱮᱭ ᱯᱷᱚᱨ ᱯᱮᱭᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱟᱞᱮᱭᱟᱜ ᱵᱷᱤᱰᱤᱭᱳ ᱠᱚ ᱧᱮᱞ ᱠᱟᱛᱮ ᱟᱯᱮ ᱢᱤᱢᱤᱫ ᱠᱚᱯᱮ ᱵᱟᱰᱟᱭ ᱫᱟᱲᱮᱭᱟᱜᱼᱟ ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱤᱥᱚᱨᱟᱜ ᱯᱚᱱᱛᱷᱟ ᱫᱚ ᱪᱮᱫ ᱠᱟᱱᱟ, ᱪᱮᱫ ᱞᱮᱠᱟᱛᱮ ᱜᱷᱟᱨᱚᱸᱡᱽ ᱮᱢ ᱥᱟᱢᱵᱲᱟᱣ ᱫᱟᱲᱮᱭᱟᱜᱼᱟ᱾ ᱜᱷᱟᱨᱚᱸᱡᱽ ᱨᱮ ᱡᱩᱫᱤ ᱡᱟᱦᱟᱸᱭ ᱨᱮᱱ ᱦᱮᱸ ᱦᱚᱵᱚᱨ ᱠᱚ ᱵᱟᱹᱱᱩᱜ ᱠᱚ ᱠᱷᱟᱡ, ᱤᱥᱚᱨ ᱫᱚ ᱪᱮᱫ ᱞᱮᱠᱟᱛᱮ ᱮᱢᱚᱜᱼᱟ? ᱜᱷᱟᱨᱚᱸᱡᱽ ᱨᱮᱭᱟᱜ ᱨᱩᱣᱟᱹ ᱦᱟᱹᱥᱩ, ᱢᱟᱨᱟᱝ ᱥᱮ ᱢᱟᱨᱟᱝ ᱨᱳᱜᱽ ᱪᱤᱠᱟᱛᱮ ᱪᱟᱵᱟᱜᱼᱟ? ᱢᱩᱥᱠᱤᱞᱟᱜ ᱠᱚ ᱪᱤᱠᱟᱛᱮ ᱪᱟᱵᱟᱜᱼᱟ? ᱟᱞᱮᱭᱟᱜ ᱵᱷᱤᱰᱤᱭᱳ ᱠᱚ ᱧᱮᱞ ᱠᱟᱛᱮ ᱟᱢᱮᱢ ᱵᱟᱰᱟᱭ ᱫᱟᱲᱮᱭᱟᱜᱼᱟ᱾ ᱟᱢᱟᱜ ᱱᱮᱦᱚᱨ ᱠᱚ ᱡᱟᱦᱟᱱᱟᱜ ᱫᱚᱦᱚ ᱥᱟᱱᱟᱭᱮᱫ ᱢᱮ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ 24 ᱜᱷᱚᱱᱴᱟ ᱠᱚᱭ ᱡᱚᱝ ᱨᱮ ᱟᱢᱟᱜ ᱱᱮᱦᱚᱨ ᱠᱚ ᱫᱚᱦᱚᱭ ᱢᱮ᱾ ᱟᱨ ᱪᱮᱫ ᱞᱮᱠᱟ ᱱᱚᱣᱟ ᱨᱮ ᱨᱮᱡᱤᱥᱴᱨᱮᱥᱚᱱᱚᱜ ᱦᱩᱭᱩᱜᱼᱟ, ᱯᱷᱳᱱ ᱠᱟᱛᱮ ᱟᱢ ᱵᱟᱰᱟᱭ ᱡᱚᱝ ᱢᱮ ᱟᱨ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱟᱞᱮ ᱟᱯᱮ ᱞᱟᱹᱜᱤᱫ ᱡᱟᱣ ᱜᱮᱞᱮ ᱠᱚᱭ ᱡᱚᱝᱟ ᱟᱨ ᱤᱥᱚᱨ ᱫᱚ ᱠᱷᱟᱹᱴᱤ ᱜᱮ ᱟᱯᱮ ᱡᱚᱛᱚᱭ ᱚᱣᱟᱨ ᱯᱮᱭᱟᱭ, ᱵᱟᱧᱪᱟᱣ ᱯᱮᱭᱟ ᱟᱨ ᱚᱱᱟ ᱫᱟᱜ ᱞᱮᱠᱟᱱ ᱵᱷᱩᱢᱵᱩᱠ ᱡᱤᱭᱚᱱ ᱫᱚ ᱤᱥᱚᱨ ᱵᱟᱧᱪᱟᱣ ᱠᱟᱛᱮ ᱫᱚᱦᱚᱭᱟ᱾ ᱟᱯᱮ ᱡᱚᱛᱚ ᱠᱚ ᱟᱹᱰᱤ ᱨᱟᱹᱥᱠᱟᱹ ᱛᱮ ᱛᱟᱦᱮᱱ ᱛᱟᱵᱚᱱ ᱯᱮ, ᱠᱚᱭ ᱡᱚᱝ ᱨᱮ ᱛᱟᱦᱮᱱ ᱛᱟᱵᱚᱱ ᱯᱮ᱾ ᱱᱚᱣᱟ ᱜᱮ ᱟᱥ ᱠᱟᱛᱮ ᱟᱵᱚᱨᱮᱱ ᱯᱨᱚᱵᱷᱩ ᱫᱚ ᱟᱵᱚ ᱡᱚᱛᱚ ᱠᱚ ᱤᱫᱤ ᱞᱟᱹᱜᱤᱫ ᱮ ᱦᱤᱡᱩᱜᱼᱟ᱾ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾